ᱦᱟᱭ ᱜᱟᱛᱮ ᱠᱚ, ᱡᱚᱦᱟᱨ ᱜᱮ᱾ ᱟᱯᱮ ᱥᱟᱱᱟᱢ ᱠᱚ ᱤᱧᱟᱹᱜ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱭᱩᱵ ᱵᱮᱞᱟ ᱠᱟᱱᱟ, ᱛᱚ ᱟᱯᱮ ᱥᱟᱱᱟᱢ ᱠᱚ ᱜᱩᱰ ᱤᱵᱷᱤᱱᱤᱝ᱾ ᱟᱨ ᱱᱤᱛ ᱜᱩᱰ ᱤᱵᱷᱤᱱᱤᱝ᱾ ᱟᱫᱚ ᱟᱹᱰᱤ ᱟᱭᱢᱟ ᱫᱤᱱ ᱵᱟᱫ, ᱟᱹᱰᱤ ᱫᱤᱱ ᱵᱟᱫ ᱨᱮ ᱵᱟᱡᱟᱨ ᱞᱤᱧ ᱪᱟᱞᱟᱜ ᱠᱟᱱᱟ᱾ ᱵᱟᱹᱵᱩ ᱛᱟᱹᱞᱤᱧ, ᱵᱤᱴᱤ ᱫᱚᱞᱤᱧ ᱵᱟᱹᱜᱤ ᱦᱚᱴᱚᱣᱟᱭ ᱠᱟᱱᱟ᱾ ᱦᱚᱸᱜᱼᱚᱭ ᱱᱚᱸᱰᱮ ᱵᱟᱹᱵᱩᱧ ᱥᱟᱵ ᱠᱟᱫᱮᱭᱟᱹᱧ᱾ ᱦᱚᱸᱜᱼᱚᱭ ᱵᱟᱡᱟᱨ ᱞᱤᱧ ᱪᱟᱞᱟᱜ ᱠᱟᱱᱟ ᱵᱟᱹᱵᱩ ᱛᱟᱹᱞᱤᱧ᱾ ᱟᱨ ᱵᱤᱴᱤ ᱫᱚᱞᱤᱧ ᱵᱟᱹᱜᱤ ᱦᱚᱴᱚᱣᱟᱭ ᱠᱟᱱᱟ ᱟᱡ ᱢᱚᱥᱤ ᱴᱷᱮᱡ᱾ ᱟᱹᱰᱤ ᱫᱤᱱ ᱵᱟᱫ ᱤᱧ ᱪᱟᱞᱟᱜ ᱠᱟᱱᱟ, ᱟᱹᱰᱤ ᱫᱤᱱ, ᱟᱹᱰᱤ ᱫᱤᱱ, ᱟᱹᱰᱤ ᱫᱤᱱ, ᱟᱹᱰᱤ ᱫᱤᱱ ᱵᱟᱫ ᱤᱧ ᱪᱟᱞᱟᱜ ᱠᱟᱱᱟ ᱫᱩᱢᱠᱟ ᱵᱟᱡᱟᱨ᱾ ᱛᱤᱱᱟᱹᱜ ᱦᱟᱹᱵᱤᱡ ᱞᱤᱧ ᱪᱟᱞᱟᱣ ᱫᱟᱲᱮᱭᱟᱜᱼᱟ ᱚᱠᱚᱭ ᱵᱟᱲᱟᱭ᱾ ᱟᱨ ᱦᱟᱱᱛᱮ ᱠᱷᱚᱡ ᱫᱟᱜ ᱦᱤᱡᱩᱜ ᱠᱟᱱᱟ ᱥᱮ ᱪᱤᱠᱟᱹᱜ ᱠᱟᱱᱟ, ᱪᱮᱫ ᱞᱮᱠᱟ ᱧᱮᱞᱚᱜ ᱠᱟᱱᱟ ᱥᱮᱨᱢᱟ, ᱦᱟᱱᱮ ᱨᱤᱢᱤᱞ ᱠᱚ᱾ ᱫᱟᱜ ᱦᱤᱡᱩᱜ ᱠᱟᱱ ᱠᱷᱟᱡ ᱫᱚ ᱦᱟᱱᱮ ᱫᱟᱜ ᱠᱚ ᱦᱤᱡᱩᱜᱼᱟ ᱥᱮ ᱪᱤᱠᱟᱹᱜᱼᱟ, ᱫᱟᱜ ᱦᱤᱡᱩᱜ ᱞᱮᱠᱟ ᱧᱮᱞᱚᱜ ᱠᱟᱱᱟ᱾ ᱟᱨ ᱫᱟᱜ ᱦᱤᱡᱩᱜᱼᱟ᱾ पानी, पानी वाला है। पानी, पानी आएगा? हाँ। ᱦᱮᱸ, ᱟᱫᱚ ᱟᱹᱰᱤ ᱫᱤᱱ ᱵᱟᱫ ᱵᱟᱡᱟᱨᱤᱧ ᱪᱟᱞᱟᱜ ᱠᱟᱱᱟ᱾ ᱟᱫᱚ ᱟᱹᱰᱤ ᱡᱩᱫᱟᱹᱧ ᱵᱩᱡᱷᱟᱹᱣᱮᱫ ᱠᱟᱱᱟ᱾ ᱦᱮᱸ ᱥᱮ᱾ ᱟᱨ ᱱᱤᱭᱟᱹ ᱫᱚᱢ ᱫᱩᱢᱠᱟ ᱦᱮᱡ ᱠᱟᱛᱮᱫ ᱫᱚ ᱵᱟᱡᱟᱨ ᱫᱚ ᱵᱟᱞᱮ ᱪᱟᱞᱟᱣ ᱠᱟᱱᱟ᱾ ᱢᱤᱫ ᱫᱤᱱᱚᱜ ᱞᱮ ᱪᱟᱞᱟᱣ ᱞᱮᱱᱟ, ᱜᱩᱢᱟᱹᱜ ᱞᱮ ᱪᱟᱞᱟᱣ ᱞᱮᱱᱟ᱾ ᱵᱟᱥᱠᱤ ᱪᱚᱠ, ᱵᱟᱥᱠᱤ ᱪᱚᱠ ᱦᱚᱸ ᱵᱟᱹᱧ ᱧᱮᱞ ᱟᱠᱟᱫ ᱛᱟᱦᱮᱱ, ᱞᱟᱹᱭ ᱵᱟᱲᱟᱭ ᱨᱮ ᱞᱟᱡᱟ ᱯᱟᱲᱟ᱾ ᱵᱟᱥᱠᱤ ᱪᱚᱠ ᱦᱚᱸ ᱵᱟᱹᱧ ᱧᱮᱞ ᱟᱠᱟᱫ ᱛᱟᱦᱮᱱᱟ᱾ ᱩᱱᱟᱹᱜ ᱫᱤᱱ ᱠᱷᱚᱡ ᱫᱩᱢᱠᱟ ᱨᱤᱧ ᱛᱟᱦᱮᱱ ᱠᱟᱱ ᱛᱟᱦᱮᱱᱟ, ᱫᱩᱢᱠᱟ ᱨᱤᱧ ᱠᱚᱞᱮᱡᱚᱜ ᱠᱟᱱ ᱛᱟᱦᱮᱱᱟ, ᱮᱱᱦᱚᱸ ᱵᱟᱥᱠᱤ ᱪᱚᱠ ᱵᱟᱹᱧ ᱧᱮᱞ ᱟᱠᱟᱫ ᱛᱟᱦᱮᱱᱟ᱾ ᱟᱫᱚ ᱵᱟᱹᱵᱩ ᱟᱡ ᱢᱟᱢᱟᱭ ᱚᱱᱠᱟᱭᱮᱫᱟ, "ᱫᱮᱞᱟ ᱜᱩᱢᱟᱹᱜ ᱵᱚᱱ ᱪᱟᱞᱟᱜᱼᱟ ᱢᱤᱫ ᱫᱤᱱᱚᱜ᱾" ᱟᱨ ᱤᱧ ᱜᱚᱜᱚ ᱦᱚᱸ ᱟᱞᱮ ᱴᱷᱮᱡ ᱜᱮ ᱛᱟᱦᱮᱸ ᱠᱟᱱᱟ᱾ ᱟᱫᱚ ᱛᱤ ᱠᱚ ᱯᱞᱟᱥᱴᱟᱨᱟᱣ ᱟᱠᱟᱫ ᱛᱟᱭ ᱛᱟᱦᱮᱱᱟ, ᱟᱫᱚ ᱚᱱᱟᱛᱮ ᱵᱟᱞᱮ ᱵᱟᱹᱜᱤ ᱫᱟᱲᱮᱭᱟᱭ ᱠᱟᱱᱟ, ᱚᱠᱟ ᱛᱮᱦᱚᱸ ᱵᱟᱞᱮ ᱪᱟᱞᱟᱜ ᱠᱟᱱ ᱛᱟᱦᱮᱱᱟ᱾ ᱟᱫᱚ ᱮᱱᱦᱤᱞᱳᱜ ᱛᱷᱚᱲᱟ ᱢᱚᱡᱽ ᱧᱚᱜ ᱮ ᱟᱹᱭᱠᱟᱹᱣ ᱠᱮᱫᱟ, ᱟᱫᱚᱞᱮ ᱵᱟᱹᱜᱤ ᱦᱚᱴᱚ ᱟᱫᱮᱭᱟ, ᱪᱟᱞᱟᱣ ᱱᱟᱞᱮ ᱵᱟᱥᱠᱤ ᱪᱚᱠ ᱫᱟᱬᱟᱱ᱾ ᱟᱨ ᱚᱱᱟ ᱫᱚ ᱤᱧᱟᱹᱜ ᱤᱭᱩᱴᱤᱭᱩᱵᱽ ᱪᱮᱱᱮᱞ ᱟᱢ ᱴᱷᱮᱡ ᱢᱮᱱᱟᱜ ᱛᱤᱧᱟᱹ ᱦᱤᱱᱫᱤ ᱛᱮᱭᱟᱜ ᱨᱮ, ᱟᱨ ᱚᱱᱟᱨᱮ ᱚᱱᱟ ᱵᱷᱤᱰᱤᱭᱳᱧ ᱞᱟᱜᱟᱣ ᱠᱟᱜᱼᱟ᱾ ᱟᱨ ᱞᱤᱝᱠ ᱤᱧ ᱮᱢᱟ ᱦᱟᱸᱜ ᱰᱤᱥᱠᱨᱤᱯᱥᱚᱱ ᱨᱮ, ᱟᱨ ᱚᱱᱟ ᱪᱮᱱᱮᱞ ᱨᱮ ᱚᱱᱟ ᱵᱞᱚᱜ ᱦᱚᱸ ᱧᱮᱞ ᱛᱤᱧ ᱯᱮ, ᱟᱨ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱫᱚ ᱱᱤᱛᱚᱜ ᱵᱟᱡᱟᱨ ᱞᱤᱧ ᱢᱚᱦᱰᱟᱭᱮᱱᱟ, ᱟᱨ ᱱᱚᱛᱮ ᱫᱚ ᱦᱚᱸᱜᱼᱚᱭ ᱱᱚᱣᱟ ᱞᱟᱛᱟᱨ ᱥᱮᱫ ᱫᱚ ᱱᱚᱛᱮ ᱨᱮᱫᱚ ᱦᱚᱲ ᱠᱚ ᱛᱟᱦᱮᱸ ᱠᱟᱱᱟ᱾ ᱱᱚᱜᱼᱚᱭ ᱦᱮᱸ, ᱦᱟᱱᱟ ᱪᱚᱴ ᱜᱮ ᱟᱞᱮ ᱫᱚᱞᱮ ᱛᱟᱭᱱᱚᱢ ᱧᱚᱜ ᱡᱟᱭᱜᱟ ᱞᱮ ᱦᱟᱛᱟᱣ ᱠᱮᱫᱟ, ᱦᱟᱱᱟ ᱪᱚᱴ ᱧᱚᱜ ᱞᱮ ᱯᱟᱲᱟᱣᱱᱟ ᱟᱞᱮ ᱫᱚ, ᱚᱱᱛᱮ ᱫᱚ ᱛᱟᱦᱮᱸ ᱫᱚ ᱵᱟᱠᱚ ᱛᱟᱦᱮᱱ ᱠᱟᱱᱟ᱾ ᱟᱫᱚ ᱟᱞᱮ ᱞᱮ ᱚᱲᱟᱜ ᱵᱮᱱᱟᱣ ᱠᱮᱫ ᱠᱷᱟᱡ ᱞᱮ ᱮᱞᱵᱮᱥᱴᱟᱨ ᱨᱮᱱᱟᱜ, ᱟᱨ ᱟᱨᱦᱚᱸ ᱢᱤᱫᱴᱮᱡ ᱱᱟᱣᱟ ᱜᱮᱠᱚ ᱵᱮᱱᱟᱣ ᱠᱮᱫᱟ ᱠᱚ, ᱩᱱᱠᱩ ᱦᱚᱸᱠᱚ ᱦᱮᱡ ᱮᱱᱟ, ᱛᱟᱦᱮᱱ ᱠᱚ ᱮᱦᱚᱵ ᱠᱮᱫᱟ᱾ ᱟᱨ ᱱᱚᱣᱟ ᱠᱚᱨᱮ ᱫᱚ ᱵᱚᱥᱛᱤ ᱵᱮᱱᱟᱣ ᱮᱱᱟ, ᱱᱚᱣᱟ ᱠᱚᱨᱮ ᱫᱚ ᱦᱚᱸᱜᱼᱚᱭ ᱠᱚ ᱛᱟᱦᱮᱱᱚᱜ ᱠᱟᱱᱟ ᱠᱚ, ᱚᱲᱟᱜ ᱠᱚ ᱵᱩᱜᱤᱛᱮ ᱢᱮᱱᱟᱜᱼᱟ ᱱᱚᱣᱟ ᱠᱚᱨᱮ ᱫᱚ᱾ माँ, यहाँ भी पानी है। ᱦᱮᱸ, ᱪᱚᱞᱚ᱾ ᱟᱨ ᱱᱤᱛᱚᱜ ᱫᱚ ᱱᱚᱜᱼᱚᱭ ᱱᱚᱝᱠᱟ ᱛᱮᱞᱮ ᱛᱟᱲᱟᱢ ᱤᱫᱤᱭᱟ, ᱱᱚᱝᱠᱟ ᱛᱮ᱾ ᱱᱚᱜᱼᱚᱭ ᱱᱤᱭᱟᱹ ᱠᱚᱨᱮ ᱠᱚ ᱛᱟᱦᱮᱱ ᱠᱟᱱᱟ, ᱦᱚᱲᱟᱜ ᱚᱲᱟᱜ ᱠᱟᱱ ᱜᱮᱭᱟ᱾ ᱵᱟᱝ, ᱦᱚᱲᱟᱜ ᱚᱲᱟᱜ ᱠᱟᱱ ᱜᱮᱭᱟ ᱡᱟᱹᱱᱤᱡ᱾ ᱱᱚᱜᱼᱚᱭ ᱱᱚᱝᱠᱟ ᱛᱮ ᱛᱟᱦᱮᱱ ᱠᱚ ᱮᱦᱚᱵ ᱠᱮᱫᱟ, ᱱᱚᱝᱠᱟ ᱛᱮᱫᱚ ᱚᱲᱟᱜ᱾ ᱱᱚᱣᱟ ᱠᱚᱨᱮ ᱫᱚ ᱠᱚ ᱯᱩᱨᱟᱹᱣ ᱠᱮᱫᱟ᱾ ᱦᱮᱸ ᱵᱮᱴᱟ᱾ जैसे मम्मी पारम मुझे। पारम हो गए। ᱟᱨ ᱵᱮᱥᱟᱨ ᱜᱟᱞᱢᱟᱨᱟᱜ ᱛᱟᱞᱮᱭᱟ᱾ पारम हो गए। ᱱᱚᱸᱰᱮ ᱞᱮ ᱛᱟᱦᱮᱱ ᱠᱷᱟᱡ ᱫᱚ ᱱᱟᱦᱟᱜ ᱪᱮᱫᱟ ᱯᱩᱨᱟᱹ ᱦᱚᱲ ᱛᱮᱜᱮ ᱱᱟᱦᱟᱜ ᱱᱚᱸᱰᱮ ᱫᱚ ᱨᱚᱲᱟ᱾ ᱦᱟᱸᱰᱮ ᱫᱚ ᱮᱱᱛᱮᱫ ᱫᱤᱠᱩ ᱛᱟᱞᱟ ᱨᱮᱞᱮ ᱛᱟᱦᱮᱱ ᱠᱟᱱ ᱛᱟᱦᱮᱱᱟ ᱛᱚ ᱜᱚᱰᱟ ᱨᱮᱫᱚ᱾ ᱚᱠᱚᱭ ᱥᱚᱸᱜᱮ ᱨᱚᱲᱟ ᱦᱚᱲ ᱛᱮᱫᱚ? ᱪᱚᱞᱚ, जंपिंग करो। चलो, ए राम, इधर तो पूरा रोड पानी जाम। यहाँ ᱢᱟ, ᱱᱚᱸᱰᱮ ᱢᱟ ᱥᱚᱰᱚᱜ ᱵᱮᱱᱟᱣ ᱮᱱ᱾ ᱵᱮᱱᱟᱣ ᱮᱱ ᱥᱚᱰᱚᱜ, कैसे पार करेंगे? कैसे पार हो जाएंगे? चलो, गोदी करेंगे, आओ। अरे, सामान लेकर पापा को। ᱱᱚᱸᱰᱮ ᱢᱟ ᱥᱚᱰᱚᱜ ᱞᱚᱥᱚᱫ ᱞᱚᱥᱚᱫ ᱞᱮᱱᱟ᱾ ᱮᱨᱮ, ᱮᱨᱮ, ᱯᱟᱨᱚᱢ ᱱᱟᱞᱤᱧ᱾ चलो। बच गया। ᱦᱮᱸ, ᱪᱚᱞᱚ᱾ ᱦᱮᱸ, ᱞᱚᱥᱚᱫ ᱯᱟᱨᱚᱢ ᱦᱩᱭᱮᱱ ᱛᱟᱹᱞᱤᱧᱟ ᱚᱱᱮ ᱚᱸᱰᱮ᱾ ᱞᱚᱥᱚᱫ ᱦᱮᱸ ᱛᱟᱵ ᱠᱮᱫᱤᱧ᱾ ᱦᱮᱸ, ᱦᱮᱸ, ᱪᱚᱞᱚ᱾ ᱛᱟᱲᱟᱢ ᱤᱫᱤᱭᱟᱞᱤᱧ ᱦᱟᱱᱟ ᱛᱷᱚᱲᱟ ᱜᱟᱱ ᱛᱟᱲᱟᱢ ᱛᱮᱫᱚ, ᱱᱚᱝᱠᱟ ᱛᱮᱫᱚ, ᱱᱚᱝᱠᱟᱛᱮ ᱨᱳᱰ ᱢᱮᱱᱟᱜᱼᱟ᱾ ᱟᱫᱚ ᱛᱷᱚᱲᱟ ᱡᱤᱞᱤᱧ ᱧᱚᱜ ᱛᱟᱲᱟᱢ ᱤᱫᱤ ᱠᱟᱛᱮ ᱢᱮᱱ ᱨᱳᱰ ᱧᱟᱢᱚᱜᱼᱟ᱾ ᱟᱨ ᱚᱸᱰᱮ ᱦᱟᱸᱜ ᱞᱤᱧ ᱫᱮᱡᱚᱜᱼᱟ ᱴᱳᱴᱳ ᱨᱮ ᱥᱮ ᱚᱴᱳ ᱨᱮ᱾ Very good boy. तुम भी नहीं जाना, ᱦᱮᱸ, ᱴᱷᱤᱠ, ᱴᱷᱤᱠ ᱜᱮᱭᱟ᱾ ᱛᱚᱵᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱟᱨ ᱪᱮᱫ ᱠᱚᱞᱤᱧ ᱵᱟᱡᱟᱨᱚᱜᱼᱟ ᱥᱮ ᱵᱟᱹᱞᱤᱧ ᱵᱟᱡᱟᱨᱚᱜᱼᱟ, ᱵᱷᱤᱰᱤᱭᱳ ᱫᱟᱲᱮᱭᱟᱜᱼᱟ ᱞᱤᱧ ᱥᱮ ᱵᱟᱹᱞᱤᱧ ᱵᱷᱤᱰᱤᱭᱳ ᱫᱟᱲᱮᱭᱟᱜᱼᱟ, ᱟᱨ ᱩᱫᱩᱜ ᱟᱯᱮᱭᱟᱹᱧ ᱦᱮᱡ ᱠᱟᱛᱮ ᱪᱮᱫ ᱠᱚᱞᱤᱧ ᱟᱹᱜᱩᱭᱟ ᱥᱟᱢᱟᱱ᱾ ᱢᱮᱱ ᱨᱳᱰ ᱞᱤᱧ ᱛᱤᱭᱳᱜ ᱠᱮᱫᱟ᱾ ᱛᱚ ᱚᱴᱳ ᱞᱤᱧ ᱧᱟᱢ ᱞᱮᱠᱷᱟᱡ ᱚᱴᱳ ᱨᱮᱞᱤᱧ ᱫᱮᱡᱚᱜᱼᱟ᱾ ᱥᱤᱴ ᱵᱟᱹᱞᱤᱧ ᱧᱟᱢ ᱞᱮᱫᱟ, ᱟᱹᱰᱤ ᱟᱲᱮ ᱨᱮ ᱫᱩᱲᱩᱵᱚᱜ ᱦᱩᱭᱩᱜ ᱠᱟᱱᱟ, ᱩᱱᱟᱹᱜ ᱟᱲᱮ ᱨᱮᱫᱚ ᱚᱠᱚᱭ ᱫᱩᱲᱩᱵᱼᱟ, ᱵᱟᱹᱞᱤᱧ ᱫᱩᱲᱩᱵᱼᱟ᱾ ᱟᱫᱚ ᱚᱱᱟᱛᱮ ᱛᱟᱭᱱᱚᱢ ᱢᱟ ᱚᱴᱳ ᱦᱟᱸᱜ ᱟᱨᱦᱚᱸ ᱦᱤᱡᱩᱜᱼᱟ, ᱚᱱᱟ ᱛᱮᱞᱤᱧ ᱪᱟᱞᱟᱜᱼᱟ᱾ ᱵᱚᱛᱚᱨ ᱜᱤᱧ ᱵᱩᱡᱷᱟᱹᱣᱟ ᱩᱱᱟᱹᱜ ᱟᱲᱮ ᱨᱮ ᱫᱩᱲᱩᱵ ᱫᱚ ᱵᱟᱝ᱾ ᱜᱤᱫᱽᱨᱟᱹ ᱥᱟᱞᱟᱜ ᱠᱷᱟᱹᱴ ᱠᱚ ᱠᱚᱭᱚᱜ ᱟᱹᱞᱤᱧ ᱠᱟᱱᱟ, ᱢᱮᱱ ᱨᱮᱞᱤᱧ ᱦᱮᱡ ᱠᱟᱱᱟ, ᱟᱨ ᱠᱷᱟᱹᱴ ᱠᱚ ᱠᱚᱭᱚᱜ ᱠᱟᱱᱟ, ᱴᱨᱟᱠ ᱠᱚ ᱜᱟᱹᱰᱤ ᱠᱚ ᱪᱟᱞᱟᱜ ᱠᱟᱱᱟ᱾ ᱵᱚᱛᱚᱨ ᱜᱮ ᱟᱨ ᱛᱤᱨᱪᱚ ᱚᱴᱳ ᱦᱤᱡᱩᱜᱼᱟ, ᱛᱤᱨᱪᱚ ᱞᱤᱧ ᱧᱟᱢᱟ᱾ ᱟᱨ ᱱᱤᱛᱚᱜ ᱵᱟᱹᱵᱩ ᱛᱟᱹᱞᱤᱧ ᱦᱮᱱᱟᱜ ᱞᱤᱧᱟ, ᱵᱟᱹᱵᱩᱭ ᱠᱚᱭᱚᱜ ᱵᱟᱲᱟᱭ ᱛᱟᱹᱞᱤᱧᱟ᱾ मम्मी, हम भी करेंगे। हाँ, हाँ, भी करेंगे। ᱚᱴᱳ ᱞᱤᱧ ᱧᱟᱢ ᱠᱮᱫᱟ ᱟᱹᱰᱤ ᱜᱷᱟᱹᱲᱤᱡ ᱵᱟᱫᱽ ᱨᱮ᱾ ᱢᱤᱫᱴᱮᱡ ᱚᱴᱳ ᱵᱟᱨ ᱠᱚ ᱢᱮ ᱵᱮᱴᱟ᱾ ᱚᱴᱳ ᱞᱤᱧ ᱧᱟᱢ ᱠᱮᱫᱟ, ᱟᱨ ᱱᱤᱛᱚᱜ ᱦᱤᱡᱩᱜ ᱥᱚᱢᱚᱭ ᱦᱟᱸᱜ ᱞᱤᱧ ᱠᱚᱥᱴᱚᱜᱼᱟ᱾ ᱥᱟᱢᱟᱱ ᱠᱚ ᱛᱟᱦᱮᱸ ᱛᱟᱹᱞᱤᱧᱟ᱾ ᱱᱩᱭ ᱥᱚᱸᱜᱮ ᱵᱟᱡᱟᱨ ᱦᱤᱡᱩᱜ ᱫᱚ ᱱᱚᱜᱼᱚᱭ, ᱱᱩᱭ ᱱᱤᱛᱚᱜ ᱠᱷᱮᱞᱳᱱᱟᱧ ᱚᱸᱫᱚᱨ ᱠᱟᱫᱟ᱾ आगे में लेंगे। अच्छा, आगे में लेंगे ना। ᱛᱤᱱᱟᱹᱜ ᱠᱚ ᱮᱢᱚᱜ ᱠᱟᱱᱟ᱾ ᱦᱮᱸ, ᱦᱟᱱᱛᱮ ᱨᱮᱞᱟᱝ ᱦᱟᱛᱟᱣᱟ, ᱞᱟᱦᱟ ᱥᱮᱫ᱾ ᱞᱟᱦᱟ ᱥᱮᱫ ᱞᱟᱝ ᱦᱟᱛᱟᱣᱟ᱾ ᱟᱹᱰᱤ ᱫᱤᱱ ᱯᱚᱨᱮᱧ, ᱟᱹᱰᱤ ᱫᱤᱱ ᱵᱟᱫᱤᱧ ᱦᱤᱡᱩᱜ ᱠᱟᱱᱟ, ᱟᱫᱚ ᱟᱹᱰᱤ ᱠᱷᱩᱞᱟᱹ ᱠᱷᱩᱞᱟᱹᱧ ᱟᱹᱭᱠᱟᱹᱣ ᱮᱫᱟ᱾ ᱨᱮᱱᱵᱳ ᱥᱴᱩᱰᱤᱭᱳ ᱥᱮᱫ ᱞᱮᱠᱟᱛᱮ᱾ ᱠᱷᱟᱱ ᱫᱚ ᱫᱟᱨᱮ ᱛᱟᱦᱮᱸ ᱠᱟᱱ ᱚᱱᱠᱟᱧ ᱫᱤᱥᱟᱹᱭᱮᱫ ᱠᱟᱱᱟ᱾ ᱟᱫᱚ ᱟᱹᱰᱤ ᱠᱷᱟᱹᱞᱤ ᱠᱷᱟᱹᱞᱤᱧ ᱟᱹᱭᱠᱟᱹᱣ ᱮᱫᱟ, ᱟᱹᱰᱤ ᱡᱩᱫᱟᱹᱧ ᱟᱹᱭᱠᱟᱹᱣ ᱮᱫᱟ᱾ ᱫᱩᱢᱠᱟ ᱵᱟᱡᱟᱨ ᱟᱹᱰᱤ ᱫᱤᱱ ᱨᱮᱧ ᱫᱟᱬᱟ ᱵᱟᱲᱟ ᱞᱮᱫᱟ᱾ ᱦᱮᱸ, ᱞᱟᱝ ᱦᱟᱛᱟᱣᱟ, ᱦᱟᱛᱟᱣ ᱢᱮ᱾ देखो उधर में अच्छा अच्छा खिलौना आगे। ᱟᱹᱰᱤ ᱫᱤᱱ ᱨᱮ ᱫᱩᱢᱠᱟᱧ ᱵᱟᱡᱟᱨᱚᱜ ᱠᱟᱱ ᱛᱟᱦᱮᱱᱟ, ᱟᱫᱚ ᱱᱮᱛᱟᱨ ᱫᱚ ᱟᱹᱰᱤ ᱡᱩᱫᱟᱹᱧ ᱟᱹᱭᱠᱟᱹᱣᱮᱫ ᱠᱟᱱᱟ᱾ 5 ᱵᱚᱪᱷᱚᱨ ᱵᱟᱫ ᱤᱧ ᱦᱤᱡᱩᱜ ᱠᱟᱱᱟ ᱵᱟᱡᱟᱨᱚᱜ᱾ ᱟᱨ ᱜᱤᱫᱽᱨᱟᱹ ᱫᱚ ᱯᱩᱨᱟᱹ ᱠᱚ ᱮᱢᱟ ᱵᱟᱲᱟᱭᱮᱫ ᱠᱟᱱ ᱛᱤᱧᱟᱹ᱾ ᱟᱨ ᱯᱩᱨᱟᱹ ᱩᱱᱤ ᱫᱚ ᱠᱚ ᱮᱢᱟ ᱪᱟᱵᱟ ᱠᱮᱫᱟ᱾ कहाँ है? कल तोड़-फोड़ कर देता है। चलो, बाद में लेंगे, पापा को आने दो, इसके बाद लेंगे। क्या? तुरंत जिद्दी ᱠᱮᱫᱟ ᱩᱱᱤ ᱫᱚ ᱠᱷᱮᱞᱳᱱᱟ᱾ छोटा गाड़ी दो, थोड़ा। नहीं, बड़ा दीजिएगा, तोड़ देगा ये। हाँ, गड्डी। कौन वाला? ये टूटेगा बेटा। लो। ये वाह। दो को लेगा। एक ही खेलो, हाँ? फिर आएगा तो फिर खेलो ना। यहाँ देख लिया, इसे आगे अब नहीं बढ़ेगा, जब तक नहीं लेंगे तब तक। ये बच्चा है ना दीदी। हाँ, तो भर के देगा ना, पैक करके, तब ना लगेगा नहीं वाला है। दो, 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 भर देते पन्नी में। पन्नी में? हाँ, हाँ, ठीक। ᱠᱷᱮᱞᱳᱱᱟ ᱞᱤᱧ ᱠᱤᱨᱤᱧ ᱠᱮᱫᱟ, ᱱᱚᱸᱰᱮᱧ ᱧᱮᱞ ᱠᱮᱫ ᱠᱷᱟᱱ ᱱᱚᱣᱟ ᱦᱚᱸ ᱵᱟᱭ ᱞᱟᱦᱟᱜ ᱠᱟᱱᱟ᱾ चश्मा उठे बच्चा का। ऐसा अभी चल रहा है। ᱱᱚᱸᱰᱮ ᱞᱤᱧ ᱦᱟᱛᱟᱣ ᱠᱮᱫᱟ ᱜᱟᱹᱰᱤ, ᱴᱨᱮᱱ ᱜᱟᱹᱰᱤ ᱞᱤᱧ ᱦᱟᱛᱟᱣ ᱠᱮᱫᱟ᱾ ए बाबू, इधर आओ। लगाने का है। अच्छा। वो लाल भी है, लाल नहीं दिए, ब्लू अच्छा है। अच्छा लग रहा है। दो, अब खोल दो। ᱜᱚᱨᱢᱤ ᱜᱮ ᱵᱩᱡᱷᱟᱹᱜ ᱠᱟᱱᱟ᱾ ᱢᱚᱞ ᱞᱤᱧ ᱦᱤᱡᱩᱜ ᱠᱟᱱᱟ ᱟᱭᱢᱟ ᱫᱤᱱ ᱵᱟᱫ᱾ ᱵᱟᱡᱟᱨ ᱵᱟᱹᱵᱩ ᱵᱟᱭ ᱦᱩᱭ ᱠᱟᱱ ᱛᱤᱧ ᱛᱟᱦᱮᱱᱟ, ᱩᱱ ᱥᱚᱢᱚᱭ ᱨᱮᱧ ᱦᱮᱡ ᱞᱮᱱᱟ ᱱᱚᱣᱟ ᱵᱟᱡᱟᱨ᱾ ᱟᱨ ᱵᱟᱹᱵᱩ ᱠᱚᱲᱟᱭᱮᱱ ᱛᱤᱧᱟ ᱟᱨ ᱦᱤᱡᱩᱜ ᱠᱟᱱᱟ᱾ ᱵᱟᱭ ᱫᱚᱦᱚ ᱦᱚᱪᱚᱣᱟᱜᱼᱟ ᱠᱷᱮᱞᱳᱱᱟ᱾ ᱪᱮᱫ? चलो तो कुछ नहीं लेंगे। ᱱᱩᱭ ᱮᱱᱟᱱ ᱠᱷᱚᱡ ᱮ ᱯᱟᱨᱮᱥᱟᱱ ᱪᱟᱵᱟ ᱠᱤᱫᱤᱧᱟ, ᱯᱟᱹᱥᱤᱱᱟ ᱩᱫᱽᱜᱟᱹᱨ ᱜᱤᱧ ᱟᱹᱭᱠᱟᱹᱣ ᱠᱮᱫᱟ᱾ ᱱᱚᱜᱼᱚᱭ ᱱᱚᱣᱟ ᱞᱤᱧ ᱦᱟᱛᱟᱣᱟ ᱵᱤᱴᱤ ᱞᱟᱹᱜᱤᱫ᱾ ᱡᱚᱛᱚ ᱞᱟᱹᱴᱩ ᱞᱟᱹᱴᱩ ᱜᱮᱭᱟ, ᱚᱱᱮ ᱢᱤᱫᱴᱮᱡ ᱦᱚᱸ ᱵᱟᱹᱱᱩᱜᱼᱟ ᱵᱤᱴᱤ ᱡᱩᱛ ᱨᱮᱜᱮ᱾ ᱱᱚᱜᱼᱚᱭ ᱱᱚᱣᱟ ᱞᱤᱧ ᱦᱟᱛᱟᱣᱟ, ᱟᱨ ᱱᱤᱭᱟᱹ ᱞᱤᱧ ᱦᱟᱛᱟᱣᱟ᱾ ᱡᱚᱛᱚ ᱞᱟᱹᱴᱩ ᱞᱟᱹᱴᱩ᱾ ᱚᱱᱟ ᱠᱚ ᱥᱟᱢᱟᱱ ᱞᱮ ᱦᱟᱛᱟᱣᱟ᱾ ᱵᱤᱞᱤᱧ ᱵᱮᱱᱟᱣ ᱦᱚᱪᱚ ᱠᱮᱫᱟ᱾ ᱱᱤᱛᱚᱜ ᱞᱮ ᱪᱟᱞᱟᱜᱼᱟ, ᱵᱤᱴᱤ ᱨᱟᱜ ᱛᱷᱟᱠᱟᱣ ᱠᱟᱱᱟ ᱡᱟᱹᱱᱤᱡ᱾ ᱟᱨ ᱪᱟᱞᱟᱣ ᱠᱟᱛᱮ ᱤᱧ ᱩᱫᱩᱜ ᱟᱯᱮᱭᱟ ᱦᱟᱸᱜ, ᱟᱭᱢᱟ ᱥᱟᱢᱟᱱᱤᱧ ᱦᱟᱛᱟᱣ ᱠᱟᱫᱟ᱾ ᱟᱨ ᱧᱮᱞ ᱵᱟᱲᱟᱭᱮᱫ ᱠᱟᱱ ᱛᱟᱦᱮᱱᱟᱞᱮ, ᱵᱟᱹᱵᱩ ᱫᱚᱭ ᱨᱟᱜ ᱵᱟᱲᱟᱭᱮᱫ ᱛᱟᱞᱮᱭᱟ᱾ ᱰᱚᱜᱤ ᱞᱮ ᱠᱤᱨᱤᱧ ᱟᱹᱜᱩ ᱟᱫᱮᱭᱟ᱾ ᱢᱟᱪᱷᱚᱨ ᱫᱚᱢ ᱪᱤᱠᱟᱹᱣ ᱟᱠᱟᱫ ᱵᱮᱴᱟ? ᱜᱟᱥᱮ ᱢᱟᱸᱰᱮ ᱪᱟᱵᱟ ᱟᱠᱟᱫ ᱵᱟᱹᱵᱩ ᱫᱚ᱾ ᱢᱟᱢᱤ, ᱵᱤᱴᱤ ᱵᱤ ᱠᱷᱮᱞ ᱨᱮ᱾ ᱵᱤᱴᱤ ᱫᱚ ᱰᱚᱜᱤ ᱞᱮ ᱠᱤᱨᱤᱧ ᱟᱹᱜᱩ ᱟᱫᱮᱭᱟ, ᱯᱤᱝᱠ ᱠᱟᱞᱟᱨ ᱨᱮ, ᱟᱹᱰᱤ ᱢᱚᱡᱽ᱾ ᱮᱱᱟᱱ ᱫᱚᱭ ᱦᱟᱹᱲᱩᱵ ᱵᱟᱲᱟ ᱠᱮᱫᱮᱭᱟ᱾ ᱧᱤᱫᱟᱹᱭᱮᱱᱟᱞᱮ ᱦᱮᱡ ᱦᱮᱡ ᱛᱮ, ᱟᱹᱰᱤ ᱜᱷᱟᱹᱲᱤᱡ ᱵᱟᱡᱟᱨᱚᱜ ᱠᱟᱱᱟᱞᱮ᱾ ᱢᱟᱢᱤ, ᱢᱮᱞᱮ ᱞᱮᱵᱮ᱾ ᱟᱨ ᱵᱟᱹᱵᱩ ᱞᱟᱹᱜᱤᱫ ᱫᱚ ᱦᱚᱸᱜᱼᱚᱭ ᱱᱩᱱᱟᱹᱜ ᱜᱟᱹᱰᱤ ᱞᱮ ᱛᱮᱦᱮᱧ ᱞᱮ ᱠᱤᱨᱤᱧ ᱠᱮᱫᱟ᱾ ᱢᱟ, ᱦᱚᱸᱜᱼᱚᱭ ᱱᱚᱣᱟ ᱚᱸᱰᱮ ᱧᱮᱞ ᱠᱮᱫᱟ ᱵᱚᱞᱮ ᱱᱚᱸᱰᱮ ᱠᱷᱚᱡ ᱚᱱᱟ ᱦᱚᱨ ᱠᱷᱚᱡ ᱵᱟᱭ ᱞᱟᱦᱟᱜ ᱠᱟᱱᱟ, ᱱᱚᱣᱟ ᱠᱤᱨᱤᱧ ᱦᱚᱪᱚ ᱠᱤᱫᱤᱧᱟ ᱟᱨ ᱨᱟᱜ ᱮᱫᱟ ᱯᱩᱨᱟᱹ᱾ ᱟᱨ ᱢᱟᱪᱷᱚᱨ ᱫᱟᱱᱤ ᱫᱚ ᱪᱮᱫᱟᱜ ᱮᱢ ᱧᱩᱨᱦᱟᱹᱣ ᱠᱟᱫᱟ ᱵᱮᱴᱟ? ᱮᱱᱟᱱ ᱨᱮ ᱧᱩᱨᱦᱟᱹᱣ ᱠᱟᱫᱮ ᱜᱟᱥᱮ ᱢᱟᱸᱰᱮ ᱟᱨ ᱵᱟᱭ ᱤᱭᱟᱹ ᱞᱮᱫᱟ᱾ ᱣᱟ, ᱵᱷᱮᱨᱤ᱾ ᱱᱚᱣᱟ ᱫᱚ ᱦᱟᱸᱜ ᱵᱟᱫᱽ ᱨᱮᱧ ᱩᱫᱩᱜᱟ, ᱱᱤᱛᱚᱜ ᱧᱤᱫᱟᱹᱭᱮᱱᱟ, ᱵᱟᱹᱧ ᱩᱫᱩᱜᱟ᱾ ᱟᱨ ᱞᱮ ᱦᱟᱛᱟᱣ ᱟᱹᱜᱩ ᱠᱮᱫᱟ᱾ ᱟᱨ ᱱᱚᱸᱰᱮ ᱫᱚ ᱥᱟᱣᱫᱟ ᱞᱮ ᱠᱤᱨᱤᱧ ᱟᱹᱜᱩ ᱠᱮᱫᱟ, ᱟᱭᱢᱟ ᱰᱷᱮᱨ ᱢᱤᱫ ᱡᱷᱚᱞᱟ, ᱟᱭᱢᱟ᱾ ᱟᱨ ᱧᱤᱫᱟᱹᱭᱱᱟᱞᱮ ᱯᱩᱨᱟᱹ, ᱦᱟᱱᱮ ᱧᱤᱫᱟᱹᱭᱱᱟ, ᱦᱟᱱᱮ ᱠᱷᱤᱲᱠᱤ ᱠᱷᱚᱡ ᱦᱟᱱᱮ ᱧᱮᱞᱚᱜ ᱠᱟᱱᱟ, ᱧᱤᱫᱟᱹᱭᱱᱟ᱾ ᱧᱤᱫᱟᱹᱭᱱᱟ, ᱟᱹᱰᱤ ᱟᱸᱴ ᱞᱮᱴ ᱮᱱᱟ᱾ ᱢᱚᱞ ᱞᱤᱧ ᱵᱚᱞᱚ ᱟᱠᱟᱱ ᱛᱟᱦᱮᱱᱟ ᱵᱟᱹᱵᱩ ᱛᱟᱹᱞᱤᱧ᱾ ᱟᱫᱚ ᱯᱩᱨᱟᱹ ᱵᱚᱫᱢᱟᱥᱤᱭᱮᱫ ᱠᱟᱱᱟ ᱛᱚ, ᱚᱱᱟ ᱜᱟᱹᱰᱤ ᱞᱮ ᱦᱟᱛᱟᱣ ᱠᱮᱫᱟᱞᱤᱧ ᱚᱱᱛᱮ ᱨᱳᱰ ᱥᱮᱫ ᱨᱮ᱾ ᱟᱫᱚ ᱚᱱᱟ ᱢᱚᱞ ᱛᱷᱚᱝ ᱵᱚᱞᱚᱜ ᱞᱟᱦᱟᱨᱮ ᱚᱸᱰᱮ ᱠᱚ ᱫᱚᱦᱚ ᱦᱚᱴᱚ ᱠᱟᱜᱼᱟ ᱵᱟᱨᱦᱮ ᱨᱮ᱾ ᱟᱫᱚ ᱵᱟᱹᱵᱩ ᱫᱚ ᱯᱩᱨᱟᱹ ᱨᱟᱜ ᱫᱟᱭ ᱟᱹᱰᱤ ᱜᱷᱟᱹᱲᱤᱡ᱾ ᱚᱠᱟᱴᱟᱜ ᱦᱮᱸᱫᱮ ᱯᱞᱟᱥᱴᱤᱠ? ᱟᱹᱰᱤ ᱜᱷᱟᱹᱲᱤᱡ ᱢᱚᱞ ᱨᱮ ᱰᱤᱥᱴᱟᱵ ᱠᱤᱫᱤᱧᱟᱭ, ᱵᱟᱞᱟᱝ ᱵᱚᱞᱚᱜᱼᱟ, ᱚᱨ ᱵᱟᱲᱟᱭᱫᱤᱧᱟᱭ, ᱪᱤᱠᱟᱹ ᱵᱟᱲᱟᱭᱫᱤᱧ ᱠᱟᱱᱟᱭ᱾ ᱟᱫᱚ ᱵᱤᱴᱤ ᱫᱚ ᱧᱤᱫᱟᱹᱭᱮᱱᱟ, ᱵᱤᱴᱤ ᱫᱚ ᱨᱟᱜ ᱮᱫ ᱛᱟᱦᱮᱱᱟᱭ᱾ ᱟᱫᱚ ᱱᱤᱛᱚᱜ ᱫᱚ ᱵᱷᱤᱰᱤᱭᱳ ᱤᱱᱟᱹᱜ ᱜᱮ ᱵᱮᱱᱟᱣᱟ, ᱱᱚᱸᱰᱮ ᱜᱮ ᱢᱩᱪᱟᱹᱫᱟᱹᱧ᱾ ᱟᱨ ᱪᱮᱫ ᱠᱚᱞᱮ ᱠᱤᱨᱤᱧ ᱟᱹᱜᱩ ᱠᱟᱫᱟ ᱱᱟᱦᱟᱜ, ᱚᱱᱟ ᱫᱚ ᱮᱴᱟᱜ ᱵᱷᱤᱰᱤᱭᱳᱧ ᱵᱮᱱᱟᱣᱟ ᱱᱟᱦᱟᱜ, ᱮᱴᱟᱜ ᱵᱞᱚᱜ ᱨᱮᱧ ᱩᱫᱩᱜᱟ᱾ ᱱᱤᱛᱚᱜ ᱫᱚ ᱤᱱᱟᱹᱜ ᱜᱤᱧ ᱥᱩᱴᱟ᱾ ᱱᱤᱛᱚᱜ ᱵᱤᱴᱤ ᱢᱚᱡᱽ ᱜᱮ ᱜᱟᱛᱮᱜ ᱠᱟᱱᱟ᱾ ᱱᱚᱜᱼᱚᱭ ᱰᱚᱜᱤᱧ ᱦᱟᱛᱟᱣ ᱟᱹᱜᱩ ᱠᱟᱫᱮᱭᱟ, ᱟᱹᱰᱤ ᱢᱚᱡᱽ ᱮ ᱜᱟᱛᱮᱜ ᱠᱟᱱᱟ ᱵᱤᱴᱤ᱾ ᱛᱟᱵᱮᱨ ᱵᱟᱲᱟᱭ ᱠᱟᱱᱟᱭ, ᱰᱚᱜᱤ ᱥᱚᱸᱜᱮ ᱯᱩᱨᱟᱹ ᱜᱟᱛᱮᱜ ᱠᱟᱱᱟ᱾ ᱰᱚᱜᱤᱧ ᱦᱟᱛᱟᱣ ᱠᱟᱫᱮᱭᱟ, ᱤᱧ ᱦᱩᱫᱤᱥ ᱫᱟ ᱪᱮ ᱡᱮ ᱯᱤᱨᱠᱟᱜ ᱟᱭ ᱛᱷᱚᱝ, ᱟᱫᱚ ᱰᱚᱜᱤᱧ ᱜᱤᱛᱤᱡ ᱟᱭᱟ, ᱥᱚᱸᱜᱮ ᱠᱟᱹᱭᱟᱹᱧ᱾ ᱟᱫᱚ ᱦᱟᱸᱜ ᱮ ᱢᱮᱱᱟ, ᱤᱧ ᱢᱟᱢᱤ ᱥᱚᱸᱜᱮ ᱜᱮ, ᱤᱧ ᱜᱚᱜᱚ ᱥᱚᱸᱜᱮ ᱜᱤᱧ ᱜᱤᱛᱤᱡ ᱠᱟᱱᱟ᱾ ᱚᱱᱠᱟᱭᱟ ᱦᱟᱸᱜ, ᱤᱧ ᱜᱚᱜᱚ ᱥᱚᱸᱜᱮ ᱜᱤᱧ ᱜᱤᱛᱤᱡ ᱠᱟᱱᱟ, ᱚᱱᱟᱛᱮᱧ ᱦᱟᱛᱟᱣ ᱟᱹᱜᱩ ᱟᱫᱮᱭᱟ ᱜᱳᱞᱟᱯ ᱠᱟᱞᱟᱨ ᱨᱮ᱾ ᱠᱭᱟ? ᱦᱮᱸ, ᱢᱟ ᱛᱚᱵᱮ ᱜᱟᱛᱮ ᱠᱚ, ᱧᱤᱫᱟᱹ ᱡᱚᱦᱟᱨ᱾ ᱱᱤᱛᱚᱜ ᱫᱚ ᱧᱤᱫᱟᱹᱭᱮᱱᱟ᱾ ᱟᱨ ᱵᱟᱹᱵᱩ ᱚᱱᱟ ᱵᱮᱜᱽ ᱦᱟᱛᱟᱣ ᱫᱚ ᱟᱹᱰᱤ ᱠᱩᱥᱤ᱾ ᱟᱨ ᱪᱮᱫ ᱠᱚᱞᱮ ᱠᱤᱨᱤᱧ ᱟᱹᱜᱩ ᱠᱟᱫᱟ, ᱚᱱᱟ ᱡᱩᱫᱟᱹᱱᱟᱜ ᱵᱞᱚᱜ ᱨᱮᱧ ᱩᱫᱩᱜᱟ ᱱᱟᱦᱟᱜ᱾ ᱛᱚᱵᱮ ᱱᱤᱛᱚᱜ ᱵᱷᱤᱰᱤᱭᱳ ᱱᱚᱸᱰᱮ ᱜᱮᱧ ᱢᱩᱪᱟᱹᱫ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱜᱟᱛᱮ ᱠᱚ᱾ ᱛᱚ ᱦᱮᱸ ᱢᱟ ᱛᱚᱵᱮ ᱱᱤᱛᱚᱜ ᱫᱚ ᱤᱱᱟᱹᱜ ᱜᱮ, ᱱᱚᱸᱰᱮ ᱜᱮ ᱵᱷᱤᱰᱤᱭᱳᱧ ᱢᱩᱪᱟᱹᱫ ᱮᱫ ᱠᱟᱱᱟ᱾ ᱧᱤᱫᱟᱹ ᱡᱚᱦᱟᱨ᱾ ᱟᱨ ᱵᱟᱹᱵᱩ ᱧᱮᱞ ᱦᱚᱴᱚ ᱞᱮᱯᱮ᱾ ᱦᱮᱸ ᱢᱟ ᱛᱚᱵᱮ ᱧᱤᱫᱟᱹ ᱡᱚᱦᱟᱨ ᱥᱟᱱᱟᱢ ᱠᱚ᱾ ᱟᱨ ᱵᱷᱤᱰᱤᱭᱳ ᱯᱮ ᱧᱮᱞ ᱢᱩᱪᱟᱹᱫ ᱦᱟᱹᱵᱤᱡ ᱧᱮᱞ ᱯᱮ᱾ ᱛᱚ ᱵᱷᱤᱰᱤᱭᱳ ᱢᱩᱪᱟᱹᱫ ᱦᱟᱹᱵᱤᱡ ᱯᱮ ᱧᱮᱞ ᱛᱟᱵᱚᱱ ᱯᱮ᱾ ᱫᱮᱠᱷᱚ ᱢᱮᱞᱟ, ᱦᱮᱸ᱾ ᱴᱷᱤᱠ᱾ ᱚᱱᱠᱟᱭ ᱢᱮ, ᱧᱤᱫᱟᱹ ᱡᱚᱦᱟᱨ᱾ ᱦᱮᱸ, ᱴᱷᱤᱠ, ᱪᱚᱥᱢᱟ᱾ ᱧᱤᱫᱟᱹ ᱡᱚᱦᱟᱨ ᱨᱚᱲ ᱢᱮ ᱢᱟ᱾ ᱧᱤᱫᱟᱹ ᱡᱚᱦᱟᱨ, ᱜᱩᱰ ᱱᱟᱭᱤᱴ᱾